ଆମ ସାନ୍ତାଳୀ ପରମ୍ପରା ଅନୁସାରେ ମକର ସଂକ୍ରାନ୍ତି ଦିନ ଏହି ପ୍ରୋଗ୍ରାମଟି ରଖାଯାଇଥାଏ। ଆମ ସାନ୍ତାଳୀ ସମାଜରେ ଏହାକୁ ବେଝା ତୁᱧ କହନ୍ତି। ତ ଭିଡ଼ିଓକୁ ଶେଷ ଯାଏଁ ଦେଖନ୍ତୁ, କେମିତି ଆମେ ଗାଁର ମୁଖିଆଙ୍କ ଘରକୁ ଯେଉଁ ପିଲା ଏଇ ଖୁଣ୍ଟକୁ ବଜାଏ, କଦଳୀ ଖୁଣ୍ଟକୁ ବଜାଏ, ତାଙ୍କୁ ଆମେ କାନ୍ଧରେ ବୋହି ନେଇ ମାଝି ଅଡ଼ା ଗ୍ରାମର ମୁଖିଆଙ୍କ ଘରକୁ ନେଇଥାଉ। ଆଉ ସେଠାରେ ପିଠାପଣା ତାଙ୍କୁ ଦିଆଯାଏ। ᱥᱟᱵ ᱯᱮ ᱥᱟᱢᱱᱟ ᱨᱮ᱾ ᱦᱳᱭ, ᱦᱟᱞᱠᱟ ᱫᱷᱟᱨᱟ, ᱦᱮᱸ᱾ ᱯᱮ ᱫᱷᱟᱣ ᱫᱚ ᱵᱟᱝᱟ, ᱢᱤᱫ ᱫᱷᱟᱣ ᱜᱮ, ᱯᱮ ᱫᱷᱟᱣ ᱨᱮᱵᱚᱱ ᱠᱷᱟᱹᱞᱤ ᱪᱟᱵᱟᱭᱟ ᱛᱚ᱾ ᱦᱳᱭ, ᱪᱮᱛᱟᱱ ᱨᱮ ᱢᱤᱫ ᱫᱷᱟᱣ ᱵᱟᱢ ᱠᱷᱟᱹᱞᱤ ᱞᱮᱠᱷᱟᱱ ᱫᱚ᱾ ᱦᱳᱭ, ᱚᱱᱟ ᱜᱮ ᱢᱮᱛᱟᱢ ᱠᱟᱱᱟ᱾ ᱯᱮ ᱫᱷᱟᱣ ᱠᱷᱟᱹᱞᱤ ᱠᱚ ᱯᱩᱨᱟᱹᱣ ᱢᱮ᱾ ᱢᱟ᱾ ᱩᱱᱤ ᱠᱚᱲᱟ ᱟᱨᱟᱜ ᱡᱟᱠᱮᱴ ᱵᱟᱞᱟ ᱵᱟᱡᱟᱣ ᱠᱟᱜᱼᱟ᱾ ᱱᱮᱛᱟᱨ ᱜᱮ ᱛᱚᱯᱟᱜᱚᱜᱼᱟ᱾ ᱢᱟ᱾ ᱛᱟᱞᱟᱨᱮ ᱥᱟᱨ᱾ ᱢᱟᱥᱮ ᱯᱤᱥ ᱩᱛᱟᱹᱨ ᱠᱮᱜᱼᱟ᱾ ᱡᱚᱛᱚ ᱯᱤᱥ ᱯᱟᱥ ᱯᱤᱥ᱾ ᱦᱳᱭ, ᱦᱳᱭ, ᱦᱳᱭ᱾ ᱩᱱᱤ ᱱᱟᱦᱟᱜ ᱢᱟᱲᱟᱝ ᱜᱮ᱾ ᱱᱟᱭᱠᱮ ᱵᱟᱵᱟ ᱠᱤᱱ ᱦᱮᱡ ᱮᱱᱟ᱾ ᱜᱚᱜ ᱠᱤᱱ ᱯᱮ᱾ ᱚᱠᱚᱭ ᱢᱟᱲᱟᱝ ᱵᱟᱡᱟᱣ ᱠᱮᱜᱼᱟ? ᱟᱨ ᱦᱟᱹᱱᱤ ᱫᱚ ᱚᱠᱚᱭᱟᱜ ᱠᱟᱱᱟ? ᱜᱚᱜᱚ ᱠᱚ ᱚᱰᱚᱠᱚᱜ ᱯᱮ᱾ ᱜᱚᱜᱚ ᱠᱚ ᱚᱰᱚᱠᱚᱜ ᱯᱮ᱾ ᱜᱚᱜᱚ ᱠᱚ ᱚᱰᱚᱠᱚᱜ ᱯᱮ᱾ ᱜᱚᱜ ᱪᱟᱵᱟᱢ ᱵᱟᱰᱟᱭᱟ? ᱦᱚᱲ ᱵᱚ ᱜᱚᱜᱮᱭᱟ ᱱᱤᱛᱚᱜ ᱫᱚ᱾ ᱱᱤᱭᱟᱹ ᱥᱮᱨᱢᱟ ᱨᱮᱱ᱾ ᱮ ᱠᱤᱥᱩᱱ᱾